ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱫᱚ ᱤᱧ ᱱᱚᱛᱮ ᱵᱟᱹᱭᱦᱟᱹᱲ ᱥᱮᱫ ᱤᱧ ᱦᱮᱡ ᱟᱠᱟᱱᱟ, ᱡᱟᱦᱟᱸ ᱫᱚ ᱟᱯᱮᱧ ᱫᱮᱠᱷᱟᱣ ᱟᱵᱚᱱᱟ ᱛᱤᱱᱟᱹᱜ ᱫᱚ ᱦᱟᱹᱨᱭᱟᱹᱲ ᱟᱨ ᱛᱤᱱᱟᱹᱜ ᱫᱚ ᱵᱤᱞᱤ ᱧᱮᱞᱚᱜ ᱠᱟᱱᱟ, ᱜᱮᱞᱮᱭᱮᱱᱟ, ᱵᱤᱞᱤᱭᱮᱱᱟ᱾ ᱟᱨ ᱜᱮᱞᱮ ᱠᱟᱛᱮ ᱡᱟᱦᱟᱸᱴᱟᱜ ᱠᱷᱮᱛ ᱨᱮᱱᱟᱜ ᱫᱚ ᱢᱚᱡᱽ ᱛᱮ, ᱢᱟᱱᱮ, ᱟᱹᱣᱨᱤ, ᱢᱟᱱᱮ ᱪᱮᱫ, ᱟᱹᱣᱨᱤ ᱠᱮᱴᱮᱡᱚᱜᱼᱟ, ᱡᱟᱦᱟᱸ ᱫᱚ ᱚᱱᱟ ᱡᱟᱦᱟᱸ ᱜᱮᱞᱮ, ᱟᱨ ᱡᱟᱦᱟᱱᱟᱜ ᱫᱚ ᱟᱨᱚ ᱮᱢᱟᱱ ᱛᱮᱱᱟᱜ ᱠᱷᱮᱛ ᱨᱮᱱᱟᱜ ᱫᱚ, ᱢᱟᱱᱮ, ᱜᱮᱞᱮ ᱠᱟᱛᱮ ᱥᱚᱠᱛᱚᱭᱮᱱᱟ, ᱟᱨ ᱥᱚᱠᱛᱚ ᱠᱟᱛᱮ ᱱᱤᱛᱚᱜ ᱫᱚ ᱚᱱᱟ ᱵᱤᱞᱤᱭᱮᱱ ᱠᱷᱟᱱ ᱱᱤᱛᱚᱜ ᱫᱚ ᱜᱮᱫ ᱦᱚᱸᱠᱚ ᱮᱛᱚᱦᱚᱵ ᱮᱱᱟ᱾ ᱛᱚ ᱟᱞᱮ ᱥᱮᱱᱟᱜ ᱱᱚᱜᱼᱚᱭ ᱵᱟᱹᱭᱦᱟᱹᱲᱤᱧ ᱩᱫᱩᱜ ᱵᱚᱱᱟ, ᱡᱮ ᱢᱮᱱᱛᱮ ᱛᱤᱱᱟᱹᱜ ᱯᱷᱮᱱᱴᱟᱥᱴᱤᱠ, ᱟᱨ ᱞᱟᱦᱟ ᱨᱮᱧ ᱫᱮᱠᱷᱟᱣ ᱟᱵᱚᱱ ᱛᱟᱦᱮᱱᱟ ᱡᱮ ᱢᱮᱱᱛᱮ ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱵᱟᱝ᱾ ᱟᱨ ᱛᱮᱦᱮᱧ ᱟᱨᱚ ᱚᱱᱠᱟ ᱜᱮ ᱟᱨᱚᱧ ᱫᱮᱠᱷᱟᱣ ᱟᱵᱚᱱ ᱠᱟᱱᱟ ᱡᱮ ᱟᱞᱮ ᱥᱮᱱᱟᱜ ᱪᱮᱫ ᱞᱮᱠᱟ ᱧᱮᱞᱚᱜ ᱠᱟᱱᱟ᱾ ᱟᱨ ᱥᱟᱶᱛᱮᱧ ᱟᱵᱚᱧ ᱩᱫᱩᱜ ᱵᱚᱱᱟ, ᱱᱚᱰᱮ ᱢᱤᱫᱴᱮᱡ ᱰᱚᱵᱷᱟᱜ ᱢᱮᱱᱟᱜᱼᱟ, ᱡᱟᱦᱟᱸ ᱫᱚ ᱟᱹᱰᱤ ᱢᱚᱡᱽ, ᱟᱹᱰᱤ ᱢᱚᱡᱽ ᱱᱚᱰᱮ ᱩᱯᱟᱹᱞ ᱵᱟᱦᱟ, ᱡᱟᱦᱟᱸ ᱫᱚ ᱥᱟᱜᱮᱱ ᱟᱠᱟᱱᱟ, ᱟᱨ ᱩᱯᱟᱹᱞ ᱵᱟᱦᱟ ᱛᱮ ᱡᱮᱸᱜᱮᱫ ᱡᱮᱸᱜᱮᱫ ᱱᱚᱣᱟ ᱰᱚᱵᱷᱟᱜ ᱟᱹᱰᱤ ᱵᱮᱥᱴ, ᱟᱹᱰᱤ ᱱᱟᱯᱟᱭ ᱧᱮᱞᱚᱜ ᱠᱟᱱᱟ᱾ ᱛᱚ ᱫᱮᱞᱟᱝ ᱚᱱᱟ ᱩᱯᱟᱹᱞ ᱵᱟᱦᱟᱧ ᱩᱫᱩᱜ ᱵᱚᱱ ᱠᱟᱱᱟ, ᱪᱮᱫ ᱞᱮᱠᱟ ᱧᱮᱞᱚᱜ ᱠᱟᱱᱟ, ᱱᱟᱥᱮ ᱠᱟᱹᱴᱤᱡ ᱤᱧ ᱩᱫᱩᱜ ᱵᱚᱱ ᱜᱮ᱾ ᱛᱚ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱫᱚ ᱢᱤᱫᱴᱮᱡ ᱰᱚᱵᱷᱟᱜ ᱠᱟᱱᱟ, ᱡᱟᱹᱥᱛᱤ ᱞᱟᱹᱴᱩ ᱦᱚᱸ ᱵᱟᱹᱱᱩᱜᱼᱟ, ᱜᱟᱹᱰᱭᱟᱹ ᱦᱚᱸ ᱵᱟᱝ ᱠᱟᱱᱟ, ᱟᱨ ᱠᱟᱹᱴᱤᱡ ᱧᱚᱜ ᱜᱮᱭᱟ ᱰᱚᱵᱷᱟᱜ, ᱡᱟᱦᱟᱸ ᱫᱚ ᱱᱚᱰᱮ ᱩᱯᱟᱹᱞ ᱵᱟᱦᱟ ᱚᱯᱮᱞ ᱟᱠᱟᱱᱟ᱾ ᱟᱨ ᱱᱚᱜᱼᱚᱭ ᱯᱮ ᱧᱮᱞᱟ, ᱟᱹᱰᱤ ᱵᱮᱥ, ᱟᱹᱰᱤ ᱱᱟᱯᱟᱭ, ᱟᱹᱰᱤ ᱪᱚᱨᱚᱠ ᱧᱮᱞᱚᱜ ᱠᱟᱱᱟ, ᱡᱟᱦᱟᱸ ᱫᱚ ᱩᱯᱟᱹᱞ ᱵᱟᱦᱟ ᱧᱮᱞᱛᱮ ᱢᱚᱱᱮ ᱮᱠᱫᱚᱢ ᱨᱟᱹᱥᱠᱟᱹ ᱩᱛᱟᱹᱨᱚᱜ ᱠᱟᱱᱟ᱾ ᱟᱯᱮ ᱱᱚᱜᱼᱚᱭ ᱯᱮ ᱧᱮᱞ ᱫᱟᱲᱮᱭᱟᱜᱼᱟ ᱪᱮᱫ ᱞᱮᱠᱟ ᱟᱨ ᱛᱤᱱᱟᱹᱜ ᱢᱚᱡᱽ, ᱛᱤᱱᱟᱹᱜ ᱪᱚᱨᱚᱠ, ᱛᱤᱱᱟᱹᱜ ᱡᱤᱭᱟᱹᱲ ᱱᱚᱣᱟ ᱫᱟᱜ ᱨᱮ ᱟᱹᱰᱤ ᱢᱚᱡᱽ ᱧᱮᱞᱚᱜ ᱠᱟᱱᱟ, ᱡᱟᱦᱟᱸ ᱫᱚ ᱧᱮᱞ ᱛᱮᱦᱚᱸ ᱟᱹᱰᱤ ᱵᱮᱥ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱨ ᱯᱮ ᱧᱮᱞ ᱫᱟᱲᱮᱭᱟᱜᱼᱟ, ᱱᱚᱣᱟ ᱠᱚᱨᱮ ᱜᱚᱴᱟ ᱜᱮ ᱮᱠᱫᱚᱢ ᱩᱯᱟᱹᱞ ᱵᱟᱦᱟ ᱛᱮ ᱯᱮᱨᱮᱡ ᱟᱠᱟᱱᱟ᱾ ᱟᱨ ᱡᱟᱹᱥᱛᱤ ᱠᱟᱭ ᱛᱮᱦᱚᱸ ᱡᱟᱹᱥᱛᱤ ᱫᱚ ᱵᱟᱹᱱᱩᱜᱼᱟ, ᱮᱱᱛᱮ ᱨᱮᱦᱚᱸ ᱢᱮᱱᱠᱷᱟᱱ ᱱᱚᱣᱟ ᱰᱚᱵᱷᱟᱜ ᱦᱤᱥᱟᱹᱵ ᱫᱚ ᱴᱷᱤᱠ ᱜᱮ, ᱢᱟᱱᱮ, ᱩᱯᱟᱹᱞ ᱵᱟᱦᱟ ᱠᱚ ᱢᱮᱱᱟᱜᱼᱟ᱾ ᱛᱚᱵᱮ ᱱᱤᱛᱚᱜ ᱫᱚ ᱩᱯᱟᱹᱞ ᱵᱟᱦᱟ ᱯᱮ ᱧᱮᱞ ᱠᱮᱫ ᱛᱟᱵᱚᱱᱟ, ᱟᱨ ᱱᱤᱛᱚᱜ ᱫᱚ ᱟᱵᱚᱧ ᱫᱮᱠᱷᱟᱣ ᱟᱵᱚᱱᱟ ᱱᱚᱣᱟ ᱠᱷᱮᱛ ᱨᱮ ᱡᱮ ᱪᱮᱫ ᱞᱮᱠᱟ ᱵᱤᱞᱤᱣ ᱠᱟᱱᱟ ᱟᱨ ᱪᱮᱫ ᱞᱮᱠᱟ ᱵᱟᱝ᱾ ᱫᱮᱞᱟ ᱠᱟᱹᱴᱤᱡ ᱤᱧ ᱩᱫᱩᱜ ᱵᱚᱱ ᱜᱮ ᱱᱟᱥᱮᱱᱟᱜ᱾ ᱟᱨ ᱱᱚᱣᱟ ᱯᱮ ᱧᱮᱞᱮᱫ ᱠᱟᱱ ᱜᱮᱭᱟ, ᱱᱚᱜᱼᱚᱭ ᱱᱚᱣᱟ ᱠᱚᱨᱮ ᱫᱚ ᱜᱮᱞᱮᱣ ᱠᱟᱱᱟ, ᱟᱹᱣᱨᱤ ᱥᱚᱠᱛᱚᱜᱼᱟ᱾ ᱟᱨ ᱥᱚᱠᱛᱚᱜᱼᱟ ᱛᱚᱵᱮ ᱛᱚ ᱵᱤᱞᱤᱜᱼᱟ᱾ ᱟᱨ ᱡᱟᱦᱟᱸᱴᱟᱜ ᱥᱚᱠᱛᱚ ᱠᱟᱛᱮ ᱵᱤᱞᱤᱣ ᱠᱟᱱᱟ, ᱚᱱᱟᱧ ᱩᱫᱩᱜ ᱟᱵᱚᱱ ᱠᱟᱱᱟ᱾ ᱫᱮᱞᱟ ᱞᱟᱦᱟ ᱥᱮᱫ ᱵᱚᱱ ᱪᱟᱞᱟᱣ ᱞᱮᱱ ᱜᱮ, ᱦᱟᱱᱮ ᱦᱟᱸᱰᱮ ᱧᱮᱞ ᱧᱟᱢᱚᱜ ᱠᱟᱱᱟ᱾ ᱩᱫᱩᱜ ᱵᱚᱱ ᱠᱟᱹᱱᱟᱹᱧ᱾ ᱱᱚᱜᱼᱚᱭ ᱯᱮ ᱧᱮᱞᱟ, ᱱᱚᱣᱟ ᱠᱚ ᱠᱷᱮᱛ ᱠᱚᱨᱮ ᱫᱚ ᱤᱱᱟᱹᱜ ᱥᱚᱠᱛᱚ ᱵᱟᱹᱱᱩᱜᱼᱟ, ᱟᱨ ᱦᱟᱱᱛᱮ ᱜᱮᱞᱮ ᱦᱩᱭ ᱠᱟᱱᱟ᱾ ᱟᱨ ᱱᱚᱜᱼᱚ ᱱᱚᱰᱮ ᱯᱮ ᱧᱮᱞᱟ, ᱱᱚᱣᱟ ᱫᱚ ᱮᱠᱟᱞ ᱛᱮᱜᱮ ᱮᱠᱫᱚᱢ ᱵᱤᱞᱤ ᱠᱟᱱᱟ, ᱟᱨ ᱮᱠᱫᱚᱢ ᱟᱹᱰᱤ ᱧᱮᱞ ᱫᱟᱯᱮ ᱵᱤᱞᱤ ᱠᱟᱛᱮ ᱪᱮᱫ ᱞᱮᱠᱟ ᱧᱮᱞᱚᱜ ᱠᱟᱱᱟ᱾ ᱟᱨ ᱱᱚᱛᱮᱱᱟᱜ ᱯᱮ ᱧᱮᱞᱟ, ᱱᱚᱛᱮᱱᱟᱜ ᱫᱚ ᱵᱟᱝ ᱵᱤᱞᱤ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱦᱟᱱᱮ ᱛᱟᱞᱟ ᱢᱟᱞᱟ ᱨᱮ ᱵᱤᱞᱤ ᱟᱠᱟᱱ ᱜᱮᱭᱟ᱾ ᱟᱨ ᱱᱚᱜᱼᱚᱭ ᱯᱮ ᱧᱮᱞᱟ ᱪᱮᱫ ᱞᱮᱠᱟ ᱧᱮᱞᱚᱜ ᱠᱟᱱᱟ ᱜᱮᱞᱮ ᱟᱨ ᱪᱮᱫ ᱞᱮᱠᱟ ᱵᱟᱝ᱾ ᱤᱧ ᱢᱟ ᱧᱮᱞᱛᱮ ᱟᱹᱰᱤ ᱵᱮᱥ, ᱟᱹᱰᱤ ᱱᱟᱯᱟᱭᱤᱧ ᱵᱩᱡᱷᱟᱹᱣᱮᱫ ᱠᱟᱱᱟ᱾ ᱟᱨ ᱟᱹᱰᱤ ᱪᱚᱨᱚᱠ ᱜᱮ ᱧᱮᱞᱚᱜ ᱠᱟᱱᱟ, ᱡᱟᱦᱟᱸ ᱫᱚ ᱯᱮ ᱧᱮᱞ ᱫᱟᱲᱮᱭᱟᱜᱼᱟ᱾ ᱟᱨ ᱟᱹᱰᱤ ᱵᱮᱥ ᱵᱩᱡᱷᱟᱹᱜ ᱠᱟᱱᱟ᱾ ᱟᱨ ᱱᱮᱥ ᱫᱚ ᱪᱟᱥᱵᱟᱥ ᱦᱚᱸ ᱟᱹᱰᱤ ᱱᱟᱯᱟᱭ ᱦᱩᱭ ᱠᱟᱱᱟ᱾ ᱟᱨ ᱱᱚᱜᱼᱚᱭ ᱯᱮ ᱧᱮᱞᱟ, ᱡᱟᱦᱟᱸ ᱫᱚ ᱵᱮᱨᱮᱞ ᱵᱟᱞᱟ, ᱡᱟᱦᱟᱸ ᱫᱚ ᱮᱠᱟᱞ ᱛᱮᱜᱮ ᱟᱹᱣᱨᱤ ᱵᱤᱞᱤᱜᱼᱟ, ᱢᱮᱱᱠᱷᱟᱱ ᱜᱮᱞᱮ ᱫᱚ ᱜᱮᱞᱮ ᱟᱠᱟᱱᱟ᱾ ᱟᱨ ᱜᱮᱞᱮ ᱠᱟᱛᱮ ᱦᱚᱸ ᱟᱹᱰᱤ ᱵᱮᱥ, ᱟᱹᱰᱤ ᱱᱟᱯᱟᱭ ᱧᱮᱞᱚᱜ ᱠᱟᱱᱟ ᱱᱚᱣᱟ ᱦᱚᱸ᱾ ᱟᱨ ᱯᱮ ᱧᱮᱞ ᱫᱟᱲᱮᱭᱟᱜᱼᱟ, ᱟᱹᱰᱤ ᱪᱚᱨᱚᱠ, ᱟᱹᱰᱤ ᱵᱮᱥ᱾ ᱛᱚ ᱴᱷᱤᱠ ᱜᱮᱭᱟ, ᱱᱚᱜᱼᱚᱭ ᱯᱮ ᱧᱮᱞ ᱠᱮᱫ ᱛᱟᱵᱚᱱᱟ ᱪᱮᱫ ᱞᱮᱠᱟ ᱧᱮᱞᱚᱜᱼᱟ ᱠᱟᱱᱟ ᱥᱮ ᱪᱮᱫ ᱞᱮᱠᱟ ᱯᱮ ᱧᱮᱞ ᱠᱮᱜᱼᱟ᱾ ᱛᱚ ᱤᱧ ᱢᱟ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱱᱮᱥᱟᱜ ᱪᱟᱥᱵᱟᱥ ᱧᱮᱞᱛᱮ᱾ ᱟᱨ ᱱᱚᱣᱟ ᱜᱮᱞᱮ ᱥᱮ ᱱᱚᱣᱟ ᱵᱤᱞᱤ ᱦᱩᱲᱩ ᱧᱮᱞ ᱠᱟᱛᱮ ᱦᱚᱸ ᱟᱹᱰᱤ ᱵᱮᱥ ᱤᱧ ᱵᱩᱡᱷᱟᱹᱣ ᱠᱮᱜᱼᱟ᱾ ᱛᱚ ᱛᱮᱦᱮᱧ ᱫᱚ ᱟᱨ ᱡᱟᱹᱥᱛᱤ ᱵᱟᱵᱚᱱ ᱠᱟᱛᱷᱟᱭᱟ, ᱟᱨ ᱡᱟᱦᱟᱸ ᱛᱤᱱᱟᱹᱜ ᱜᱤᱧ ᱩᱫᱩᱜ ᱟᱫ ᱵᱚᱱᱟ, ᱱᱚᱝᱠᱟ ᱜᱮ ᱟᱯᱮ ᱵᱞᱚᱜᱥ ᱵᱷᱤᱰᱤᱭᱳ ᱧᱮᱞ ᱵᱟᱲᱟᱭ ᱛᱤᱧ ᱯᱮ᱾ ᱟᱨ ᱵᱟᱯᱮ ᱧᱮᱞ ᱨᱮᱦᱚᱸ ᱴᱷᱤᱠ ᱜᱮ, ᱟᱨ ᱯᱮ ᱧᱮᱞ ᱨᱮᱦᱚᱸ ᱴᱷᱤᱠ ᱜᱮ, ᱚᱱᱟ ᱫᱚ ᱟᱯᱮ ᱩᱯᱚᱨ ᱨᱮ ᱠᱟᱱᱟ᱾ ᱟᱨ ᱚᱱᱠᱟᱱ ᱠᱷᱟᱥ ᱠᱟᱨ ᱤᱧ ᱵᱟᱲᱦᱤᱭᱟ ᱵᱟᱲᱦᱤᱭᱟ ᱡᱟᱭᱜᱟ, ᱯᱞᱮᱥ ᱵᱟᱹᱧ ᱫᱮᱠᱷᱟᱣ ᱫᱟᱲᱮᱭᱟᱵᱚᱱ ᱠᱟᱱᱟ, ᱪᱮᱫᱟᱜ ᱥᱮ ᱤᱧ ᱡᱟᱦᱟᱸ ᱥᱮᱫ ᱚᱱᱠᱟ ᱫᱟᱬᱟ ᱵᱟᱲᱟ ᱵᱚᱞᱮ ᱵᱟᱹᱧ ᱪᱟᱞᱟᱜ ᱠᱟᱱᱟ᱾ ᱛᱚ ᱴᱷᱤᱠ ᱜᱮᱭᱟ, ᱟᱜᱟᱨ ᱡᱩᱫᱤ ᱡᱟᱦᱟᱸ ᱛᱤᱥᱤᱧ ᱪᱟᱞᱟᱜᱼᱟ ᱡᱟᱦᱟᱸ ᱥᱮᱫ ᱜᱮ, ᱛᱚ ᱟᱯᱮᱧ ᱩᱫᱩᱜ ᱫᱟᱲᱮᱭᱟᱵᱚᱱ ᱠᱷᱟᱡ ᱤᱧ ᱩᱫᱩᱜ ᱟᱵᱚᱱᱟ, ᱡᱮ ᱱᱟᱣᱟ ᱱᱟᱣᱟ ᱡᱟᱭᱜᱟ ᱩᱫᱩᱜ ᱨᱮᱱᱟᱜ ᱤᱧ ᱪᱮᱥᱴᱟᱭ ᱛᱟᱵᱚᱱᱟ᱾ ᱟᱨ ᱥᱟᱶᱛᱮ ᱥᱤᱝᱜᱤᱝ ᱯᱨᱮᱠᱴᱤᱥ ᱵᱷᱤᱰᱤᱭᱳ ᱨᱮᱜᱩᱞᱟᱨ ᱦᱤᱡᱩᱜ ᱛᱮᱜᱮ ᱛᱟᱦᱮᱱᱟ ᱱᱚᱣᱟ ᱨᱮ, ᱡᱟᱦᱟᱸ ᱫᱚ ᱱᱟᱯᱟᱭ ᱱᱟᱯᱟᱭ ᱥᱮᱨᱮᱧ ᱦᱤᱡᱩᱜ ᱛᱮᱜᱮ ᱛᱟᱦᱮᱱᱟ᱾ ᱟᱨ ᱤᱧ ᱛᱳᱭᱨᱤᱭᱟ ᱱᱟᱣᱟ ᱱᱟᱣᱟ ᱥᱮᱨᱮᱧ᱾ ᱟᱨ ᱡᱟᱦᱟᱸ ᱫᱚ ᱟᱯᱮ ᱡᱩᱫᱤ ᱟᱨ ᱚᱱᱠᱟᱱ ᱠᱷᱟᱥ ᱠᱟᱨ ᱡᱩᱫᱤ ᱟᱯᱮ ᱦᱚᱸ ᱠᱚᱱᱴᱮᱠᱴ ᱥᱟᱱᱟᱭᱮᱫ ᱯᱮᱭᱟ, ᱛᱚ ᱟᱯᱮ ᱤᱧ ᱞᱤᱨᱤᱠᱥ ᱤᱧ ᱮᱢ ᱫᱟᱲᱮᱭᱟᱯᱮᱭᱟ, ᱡᱟᱦᱟᱸ ᱫᱚ ᱯᱷᱨᱤ ᱛᱮᱧ ᱮᱢ ᱫᱟᱲᱮᱭᱟᱯᱮᱭᱟ᱾ ᱟᱜᱟᱨ ᱡᱩᱫᱤ ᱥᱮᱨᱮᱧ ᱯᱮ ᱢᱮᱱᱮᱫ ᱠᱟᱱ ᱠᱷᱟᱡ, ᱪᱮᱫᱟᱜ ᱥᱮ ᱤᱧ ᱚᱱᱠᱟ ᱜᱮ ᱨᱳᱡᱽ ᱦᱤᱞᱳᱜ ᱱᱟᱯᱟᱭ ᱱᱟᱯᱟᱭ ᱟᱭᱰᱤᱭᱟ ᱦᱮᱡ ᱟᱹᱧ ᱠᱟᱱ ᱜᱮᱭᱟ ᱥᱮᱨᱮᱧ ᱵᱮᱱᱟᱣ ᱞᱟᱹᱜᱤᱫ, ᱥᱮᱨᱮᱧ ᱚᱞ ᱞᱟᱹᱜᱤᱫ᱾ ᱛᱚ ᱚᱱᱟ ᱤᱭᱟᱹᱛᱮ ᱟᱜᱟᱨ ᱡᱩᱫᱤ ᱟᱯᱮ ᱥᱮᱨᱮᱧ ᱠᱚ ᱡᱩᱫᱤ ᱯᱮ ᱪᱟᱹᱭ ᱠᱟᱱᱟ, ᱛᱚ ᱟᱯᱮ ᱯᱮ ᱠᱚᱱᱴᱟᱠᱴ ᱠᱟᱛᱮ ᱦᱳᱣᱟᱴᱥᱮᱯ ᱨᱮᱯᱮ ᱢᱮᱱ ᱫᱟᱲᱮᱭᱟᱹᱧᱟ, ᱡᱮ ᱢᱮᱱᱛᱮ ᱥᱮᱰ ᱥᱚᱝ ᱥᱮ ᱞᱟᱵᱷ ᱥᱴᱳᱨᱤ ᱥᱚᱝ ᱥᱮ ᱜᱷᱟᱨᱚᱸᱡᱽ ᱥᱮᱨᱮᱧ ᱥᱮ ᱢᱟᱱᱮ ᱯᱷᱮᱢᱮᱞᱤ ᱥᱮᱨᱮᱧ ᱥᱮ ᱡᱟᱦᱟᱸ ᱞᱮᱠᱟᱱᱟᱜ ᱜᱮ ᱥᱮᱨᱮᱧ ᱡᱩᱫᱤ ᱟᱯᱮ ᱤᱧ ᱥᱟᱞᱟᱜ ᱠᱚᱱᱴᱟᱠᱴ ᱥᱟᱱᱟᱭᱮᱫ ᱯᱮᱭᱟ ᱥᱮ ᱟᱯᱮ ᱡᱩᱫᱤ ᱞᱤᱨᱤᱠᱥ ᱪᱟᱹᱭ ᱯᱮ ᱠᱟᱱᱟ, ᱛᱚ ᱤᱧ ᱯᱷᱨᱤ ᱛᱮ ᱟᱯᱮᱧ ᱮᱢ ᱫᱟᱲᱮᱭᱟᱯᱮᱭᱟ᱾ ᱠᱳᱱᱳ ᱯᱚᱭᱥᱟ ᱵᱟᱝ ᱞᱟᱜᱟᱜᱼᱟ, ᱯᱷᱨᱤ ᱛᱮ ᱮᱠᱫᱚᱢ ᱮᱢ ᱫᱟᱲᱮᱭᱟᱯᱮᱭᱟ, ᱟᱜᱟᱨ ᱡᱩᱫᱤ ᱯᱮ ᱠᱷᱚᱡᱚᱜ ᱠᱷᱟᱡ᱾ ᱟᱨ ᱡᱩᱫᱤ ᱵᱟᱝ ᱯᱮ ᱠᱷᱚᱡᱚᱜ ᱠᱷᱟᱡ ᱫᱚ ᱟᱨ ᱪᱮᱫ ᱤᱧ ᱢᱮᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱠᱟ ᱜᱤᱧ ᱨᱚᱲᱟ, ᱟᱨ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱡᱚᱦᱟᱨ᱾